ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱥᱟᱶ ᱥᱟᱶᱛᱮ ᱦᱮᱡ ᱮᱱ ᱛᱟᱵᱚᱱᱟ ᱟᱨ ᱢᱤᱫᱴᱤᱡ ᱱᱟᱣᱟ ᱵᱷᱤᱰᱤᱭᱳ ᱟᱹᱜᱩ ᱠᱟᱛᱮ᱾ ᱟᱨ ᱱᱚᱣᱟ ᱵᱷᱤᱰᱤᱭᱳ ᱧᱮᱧᱮᱞ ᱞᱟᱹᱜᱤᱫ ᱥᱟᱱᱟᱢ ᱠᱚᱣᱟᱜ ᱥᱟᱹᱜᱩᱱ ᱫᱟᱨᱟᱢ ᱛᱟᱦᱮᱱ ᱠᱟᱱᱟ᱾ ᱦᱚᱸᱜᱼᱚ ᱱᱚᱝᱠᱟ ᱥᱮᱛᱟᱜ ᱥᱮᱛᱟᱜ ᱵᱮᱨᱮᱫ ᱵᱟᱲᱟ ᱠᱟᱛᱮ ᱫᱟᱹᱛᱟᱹᱱᱤ ᱯᱷᱨᱮᱥ ᱯᱷᱨᱮᱥ ᱥᱟᱹᱛ ᱟᱠᱟᱱ ᱛᱟᱵᱚᱱᱟᱹᱧ᱾ ᱟᱨ ᱚᱲᱟᱜ ᱠᱚᱨᱮ ᱜᱮ ᱛᱮᱦᱮᱧᱟᱜ ᱵᱞᱚᱜ ᱠᱚᱫᱚ ᱥᱴᱟᱨᱴᱤᱝ ᱵᱟᱲᱟ ᱠᱟᱜ ᱦᱩᱭᱩᱜ ᱠᱟᱱᱟ᱾ ᱱᱤᱛᱚᱜ ᱴᱟᱭᱤᱢ ᱠᱚ ᱦᱩᱭ ᱠᱟᱱᱟ ᱢᱚᱴᱟᱢᱩᱴᱤ 8ᱴᱟ ᱜᱟᱱ ᱥᱟᱰᱮ ᱠᱟᱱᱟ᱾ ᱟᱨ ᱛᱮᱦᱮᱧᱟᱜ ᱥᱤᱛᱩᱝ ᱫᱚ ᱚᱱᱠᱟ ᱩᱱᱟᱹᱜ ᱴᱟᱭᱤᱴ ᱧᱚᱜ ᱫᱚ ᱵᱟᱝ ᱵᱩᱡᱷᱟᱹᱜ ᱠᱟᱱᱟ, ᱢᱟᱱᱮ ᱩᱱᱟᱹᱜ ᱠᱮᱴᱮᱡ ᱧᱚᱜ ᱫᱚ ᱵᱟᱭ ᱥᱤᱛᱩᱝ ᱮᱫᱟ᱾ ᱯᱩᱞᱥᱩ ᱯᱩᱞᱥᱩ ᱜᱮ ᱧᱮᱞᱚᱜ ᱠᱟᱱᱟ, ᱠᱩᱣᱟᱹᱥᱟ ᱠᱚ ᱠᱟᱹᱴᱤᱡ ᱢᱮᱱᱟᱜ ᱟᱠᱟᱫ ᱜᱮᱭᱟ᱾ ᱟᱨ ᱛᱮᱦᱮᱧ ᱫᱚ ᱤᱧ ᱫᱚ ᱦᱮᱡ ᱩᱛᱟᱹᱨ ᱟᱠᱟᱱ ᱛᱟᱵᱚᱱᱟᱹᱧ ᱢᱤᱫᱴᱟᱝ ᱱᱮᱣᱛᱟ ᱥᱚᱲᱮ ᱡᱚᱡᱚᱢ᱾ ᱱᱚᱣᱟ ᱥᱚᱲᱮ ᱫᱚ ᱠᱟᱱᱟ ᱥᱤᱨᱯᱟᱹ ᱥᱚᱲᱮ ᱠᱟᱱ ᱛᱟᱠᱚᱣᱟ᱾ ᱟᱫᱚ ᱤᱧ ᱫᱚ ᱵᱟᱹᱧ ᱛᱟᱦᱮᱸ ᱠᱟᱱᱟ, ᱚᱱᱟᱛᱮ ᱱᱮᱣᱛᱟ ᱯᱮᱲᱟ ᱞᱮᱠᱟ ᱛᱮᱜᱮ ᱠᱚ ᱦᱚᱦᱚ ᱟᱠᱟᱫᱤᱧᱟ᱾ ᱚᱠᱟ ᱚᱲᱟᱜ ᱨᱮ ᱥᱚᱲᱮ ᱫᱚᱦᱚ ᱢᱮᱱᱟᱜᱼᱟ, ᱚᱱᱟ ᱚᱲᱟᱜ ᱨᱮᱜᱮ ᱥᱮᱛᱟᱜ ᱨᱮ ᱵᱮᱨᱮᱫ ᱠᱟᱛᱮ ᱫᱟᱹᱛᱟᱹᱱᱤ ᱵᱟᱲᱟ ᱠᱟᱛᱮ ᱤᱧ ᱦᱮᱡ ᱩᱛᱟᱹᱨ ᱟᱠᱟᱱᱟ᱾ ᱟᱨ ᱧᱮᱞ ᱫᱟᱹᱧ ᱦᱟᱸᱜ ᱱᱤᱛᱚᱝ ᱛᱤᱱᱟᱹᱜ ᱜᱟᱱ ᱥᱟᱨᱮᱡ ᱠᱟᱱᱟ ᱥᱮ ᱵᱟᱝ ᱥᱟᱨᱮᱡ ᱠᱟᱱᱟ᱾ ᱟᱨ ᱚᱱᱛᱮ ᱵᱷᱤᱛᱨᱤ ᱥᱮᱫ ᱨᱮ ᱦᱟᱰᱟᱨ ᱦᱩᱰᱩᱨᱮᱫ ᱛᱟᱦᱮᱸᱫ, ᱢᱟᱱᱮ ᱞᱩᱭᱮᱫᱟᱭ᱾ ᱵᱚᱞᱚᱜ ᱠᱟᱹᱱᱟᱹᱧ ᱛᱟᱵᱚᱱ ᱚᱲᱟᱜ ᱥᱮᱱ᱾ ᱦᱚᱸᱜᱼᱚ ᱱᱚᱝᱠᱟ ᱧᱮᱞ ᱧᱟᱢ ᱫᱟᱲᱮᱭᱟᱜ ᱠᱟᱱ ᱛᱟᱵᱚᱱᱟᱯᱮ, ᱚᱱᱟ ᱰᱮᱜᱽ ᱨᱮ ᱥᱚᱲᱮ ᱠᱚᱫᱚ ᱛᱟᱦᱮᱸ ᱠᱟᱱᱟ᱾ ᱟᱨ ᱞᱩ ᱠᱟᱜᱼᱟᱭ, ᱞᱩ ᱚᱰᱚᱝ ᱠᱮᱫᱟᱭ, ᱢᱚᱴᱟᱢᱩᱴᱤ ᱵᱟᱨ ᱛᱷᱟᱹᱨᱤ ᱜᱟᱱ ᱦᱩᱭᱱᱟ᱾ ᱟᱨ ᱤᱱᱟᱹᱜ ᱜᱟᱱᱮ ᱥᱟᱨᱮᱡ ᱠᱟᱫᱟ᱾ ᱱᱚᱣᱟ ᱦᱩᱭᱩᱜ ᱜᱮᱭᱟ ᱢᱤᱫ ᱦᱚᱲᱟᱜ ᱜᱟᱱ ᱵᱟᱠᱷᱨᱟ᱾ ᱛᱚ ᱞᱩ ᱥᱟᱹᱛ ᱵᱟᱲᱟ ᱠᱟᱛᱮ ᱦᱚᱸᱜᱼᱚ ᱱᱚᱝᱠᱟ ᱮᱠᱫᱚᱢ ᱡᱚᱡᱚᱢ ᱞᱤᱧ ᱫᱩᱲᱩᱵ ᱩᱛᱟᱹᱨ ᱟᱠᱟᱱᱟ᱾ ᱟᱨ ᱦᱚᱸᱜᱼᱚᱭ ᱱᱩᱭ ᱜᱮ ᱤᱧ ᱫᱚ ᱛᱮᱦᱮᱧ ᱫᱚ ᱵᱚᱦᱩᱛ ᱵᱷᱟᱜᱽᱜᱚ ᱢᱮᱱᱟᱜ ᱛᱤᱧᱟᱹ, ᱥᱚᱲᱮ ᱡᱚᱡᱚᱢ ᱦᱚᱦᱚ ᱟᱠᱟᱫᱤᱧᱟ ᱛᱟᱵᱚᱱ᱾ ᱱᱩᱭ ᱦᱚᱛᱮᱡ ᱛᱮᱜᱮ ᱛᱮᱦᱮᱧ ᱥᱚᱲᱮᱧ ᱡᱚᱢ ᱫᱟᱲᱮᱭᱟᱛᱟᱵᱚᱱ ᱠᱟᱱᱟ᱾ ᱟᱨ ᱟᱡ ᱫᱚ ᱮᱠᱮᱵᱟᱨᱮ ᱦᱟᱱᱮ ᱡᱚᱡᱚᱢ ᱫᱷᱩᱨᱟᱹᱣ ᱩᱛᱟᱹᱨ ᱠᱟᱱᱟ᱾ ᱟᱨ ᱱᱚᱜᱼᱚᱭ ᱛᱟᱵᱚᱱ ᱢᱤᱫ ᱛᱷᱟᱹᱨᱤ ᱢᱮᱱᱟᱜ ᱟᱠᱟᱫᱟ ᱛᱤᱧ, ᱮᱠᱷᱮᱱ ᱥᱚᱲᱮ ᱥᱚᱲᱮ ᱜᱮᱭᱟ, ᱢᱟᱱᱮ ᱪᱟᱣᱞᱮ ᱪᱟᱣᱞᱮ ᱜᱮᱭᱟ᱾ ᱛᱮᱦᱮᱧ ᱫᱚ ᱡᱤᱞ ᱠᱚᱫᱚ ᱵᱟᱝ ᱧᱟᱢᱚᱜᱼᱟ ᱥᱮ, ᱫᱚᱥᱟᱨ ᱦᱤᱞᱳᱜ ᱫᱚ ᱡᱚᱛᱚ ᱵᱚᱸᱜᱟ ᱠᱚ ᱡᱚᱢᱟ, ᱡᱚᱢ ᱠᱟᱫᱟ ᱠᱚ ᱡᱟᱹᱱᱤᱡ᱾ ᱡᱤᱞ ᱥᱚᱲᱮ ᱠᱟᱱ ᱜᱮᱭᱟ ᱡᱤᱞ ᱫᱚ, ᱟᱨ ᱪᱮᱫ ᱡᱤᱞ ᱠᱟᱱᱟ ᱚᱱᱟ ᱠᱚᱫᱚ ᱩᱱᱟᱹᱜ ᱫᱚ ᱵᱟᱹᱧ ᱞᱟᱹᱭᱮᱜᱼᱟ, ᱵᱟᱠᱚ ᱞᱟᱹᱭᱟ᱾ ᱦᱚᱸᱜᱼᱚᱭ ᱱᱚᱝᱠᱟ ᱛᱟᱵᱚᱱ ᱥᱚᱲᱮ ᱡᱚᱢ ᱠᱚᱫᱚᱧ ᱥᱟᱹᱛ ᱩᱛᱟᱹᱨ ᱟᱠᱟᱱᱟ᱾ ᱟᱨ ᱴᱟᱭᱤᱢ ᱠᱚᱦᱚᱸ ᱦᱩᱭᱱᱟ ᱢᱚᱴᱟᱢᱩᱴᱤ 9ᱴᱟ ᱜᱟᱱ᱾ ᱟᱨ ᱢᱮᱛᱟ ᱟᱠᱟᱫᱤᱧᱟ ᱠᱚ ᱡᱮ ᱢᱳᱲ ᱥᱮᱫ ᱥᱮᱱᱚᱜ ᱢᱮ, ᱟᱨ ᱪᱮᱫ ᱠᱚᱪᱚᱝ ᱠᱚ ᱠᱟᱹᱢᱤ ᱦᱚᱪᱚᱧ ᱠᱟᱱᱟ ᱚᱱᱟ ᱫᱚ ᱟᱹᱣᱨᱤ ᱠᱚ ᱞᱟᱹᱭᱟᱹᱧᱟ᱾ ᱟᱫᱚ ᱵᱟᱝ ᱫᱚ ᱢᱤᱫ ᱦᱚᱲ ᱠᱚ ᱤᱫᱤ ᱦᱚᱪᱚᱧ ᱪᱚᱝ ᱪᱮᱫ ᱪᱚᱝ ᱦᱟᱸᱜ᱾ ᱛᱚ ᱥᱮᱱ ᱞᱮᱱ ᱜᱤᱧ ᱦᱟᱸᱜ, ᱟᱹᱣᱨᱤᱧ ᱥᱮᱱᱚᱜᱼᱟ᱾ ᱟᱨ ᱚᱠᱟᱨᱮ ᱚᱠᱚᱭ ᱢᱮᱱ ᱠᱟᱫᱤᱧᱟ ᱚᱸᱰᱮ ᱦᱚᱸ ᱟᱹᱣᱨᱤᱧ ᱥᱮᱱ ᱥᱮᱴᱮᱨᱚᱜᱼᱟ᱾ ᱪᱮᱫ ᱯᱟᱨᱯᱟᱥ ᱛᱮ ᱢᱳᱲ ᱠᱚ ᱥᱮᱱ ᱦᱚᱪᱚᱧ ᱠᱟᱱᱟ ᱦᱟᱸᱜ᱾ ᱱᱤᱛᱚᱝ ᱴᱟᱭᱤᱢ ᱠᱚ ᱦᱩᱭᱱᱟ, ᱛᱤᱱᱟᱹᱜ ᱵᱟᱡᱟᱜ ᱠᱟᱱᱟ? 9:30ᱴᱟ ᱜᱟᱱ ᱵᱟᱡᱟᱣ ᱟᱠᱟᱱᱟ᱾ ᱤᱱᱠᱟᱹ ᱜᱮ 9:30ᱴᱟ ᱢᱚᱴᱟᱢᱩᱴᱤ᱾ ᱟᱨ ᱱᱚᱜᱼᱚᱭ ᱱᱚᱝᱠᱟ ᱛᱟᱵᱚᱱ ᱮᱠᱫᱚᱢ ᱚᱰᱚᱝ ᱩᱛᱟᱹᱨ ᱟᱠᱟᱱ ᱛᱟᱵᱚᱱᱤᱧ, ᱠᱩᱞᱦᱤ ᱨᱤᱧ ᱛᱤᱸᱜᱩ ᱟᱠᱟᱱᱟ, ᱥᱮᱱᱚᱜ ᱠᱟᱹᱱᱟᱹᱧ ᱢᱳᱲ ᱜᱮ᱾ ᱟᱨ ᱫᱚᱢᱮ ᱵᱷᱟᱵᱽᱱᱟ ᱪᱤᱱᱛᱟᱹ ᱠᱟᱛᱮ ᱢᱳᱲ ᱥᱮᱱ ᱤᱧ ᱥᱮᱱᱚᱜ ᱠᱟᱱᱟ᱾ ᱛᱮᱦᱮᱧ ᱫᱚ ᱦᱟᱸᱜ ᱵᱟᱥ ᱨᱤᱱᱤᱡ ᱰᱨᱟᱭᱵᱷᱟᱨ ᱠᱚᱣᱟᱜ ᱥᱴᱨᱟᱭᱤᱠ ᱦᱚᱸ ᱪᱟᱞᱟᱜ ᱠᱟᱱᱟ, ᱟᱫᱚ ᱚᱱᱟᱛᱮ ᱟᱹᱰᱤ ᱜᱟᱱᱤᱧ ᱵᱷᱟᱵᱽᱱᱟ ᱪᱤᱱᱛᱟᱹ ᱠᱮᱫᱟ ᱡᱮ ᱪᱟᱞᱟᱜᱼᱟ ᱥᱮ ᱵᱟᱝ, ᱯᱟᱪᱮᱫ ᱵᱮᱠᱟᱨᱚᱜ ᱛᱤᱧᱟᱹ ᱢᱳᱲ ᱪᱟᱞᱟᱜ᱾ ᱢᱤᱫ ᱦᱚᱲ ᱢᱤᱫᱴᱟᱝ ᱯᱮᱥᱮᱧᱡᱟᱨ ᱤᱧ ᱤᱫᱤ ᱦᱚᱴᱚ ᱠᱟᱭ ᱠᱟᱱᱟ ᱢᱳᱲ, ᱟᱫᱚ ᱚᱱᱟ ᱛᱮᱜᱮ ᱠᱷᱚᱵᱚᱨ ᱥᱚᱵᱚᱨ ᱠᱚᱧ ᱦᱟᱛᱟᱣ ᱵᱟᱲᱟ ᱠᱮᱫᱟ᱾ ᱧᱟᱢ ᱠᱤᱫᱟᱹᱧ ᱢᱚᱴᱟᱢᱩᱴᱤ, ᱦᱚᱭᱛᱳ ᱦᱟᱞᱠᱟ ᱦᱟᱞᱠᱟ ᱪᱟᱞᱟᱜ ᱠᱟᱱᱟ ᱵᱟᱥ ᱠᱚ, ᱢᱟᱱᱮ 1 ᱜᱷᱚᱱᱴᱟ ᱨᱮ ᱢᱤᱫᱴᱟᱝ ᱵᱟᱥ ᱫᱚ ᱧᱟᱢᱚᱜ ᱜᱮᱭᱟ ᱟᱥᱟ ᱠᱚᱨᱤ᱾ ᱚᱱᱟ ᱟᱥᱟ ᱠᱟᱛᱮ ᱜᱮ ᱢᱳᱲ ᱥᱮᱱ ᱤᱧ ᱥᱮᱱᱚᱜ ᱠᱟᱱᱟ᱾ ᱟᱫᱚ ᱥᱮᱱ ᱥᱮᱴᱮᱨ ᱞᱮᱱ ᱜᱮ ᱢᱳᱲ ᱥᱮᱫ ᱜᱮ᱾ ᱯᱷᱟᱭᱱᱟᱞᱤ ᱢᱳᱲᱤᱧ ᱥᱮᱴᱮᱨ ᱟᱠᱟᱱ ᱛᱟᱵᱚᱱᱟ᱾ ᱟᱨ ᱛᱮᱦᱮᱧᱟᱜ ᱢᱳᱲ ᱨᱮᱱᱟᱜ ᱵᱷᱤᱲ ᱠᱚ ᱛᱟᱵᱚᱱ ᱱᱚᱜᱼᱚ ᱱᱚᱝᱠᱟ ᱢᱮᱱᱟᱜ ᱟᱠᱟᱫᱟ, ᱧᱮᱞ ᱯᱮ ᱦᱟᱸᱜ᱾ ᱱᱚᱜᱼᱚ ᱱᱚᱝᱠᱟ ᱢᱮᱱᱟᱜ ᱟᱠᱟᱫᱟ᱾ ᱛᱮᱦᱮᱧ ᱫᱚ ᱠᱟᱹᱴᱤᱡ ᱯᱷᱟᱸᱠᱟ ᱯᱷᱟᱸᱠᱟ ᱜᱮ ᱵᱩᱡᱷᱟᱹᱜ ᱠᱟᱱᱟ, ᱵᱟᱝ ᱫᱚ ᱥᱴᱨᱟᱭᱤᱠ ᱠᱚ ᱛᱟᱦᱮᱸ ᱠᱟᱱᱟ, ᱚᱱᱟ ᱠᱟᱨᱚᱱ ᱛᱮ ᱠᱟᱹᱴᱤᱡ ᱛᱮᱦᱮᱧ ᱫᱚ ᱴᱷᱟᱱᱰᱟ ᱴᱷᱟᱱᱰᱟ ᱜᱮ ᱵᱩᱡᱷᱟᱹᱜ ᱠᱟᱱᱟ ᱢᱳᱲ ᱠᱚ ᱛᱟᱵᱚᱱ᱾ ᱟᱨ ᱱᱚᱰᱮ ᱢᱳᱲ ᱨᱮ ᱠᱩᱞᱤ ᱦᱚᱧ ᱠᱩᱞᱤ ᱵᱟᱲᱟ ᱠᱮᱫ ᱠᱚᱣᱟ, ᱢᱟᱱᱮ ᱥᱴᱨᱟᱭᱤᱠ ᱫᱚ ᱚᱱᱠᱟ ᱫᱚ ᱛᱮᱦᱮᱧ ᱫᱚ ᱵᱟᱹᱱᱩᱜ ᱟᱠᱟᱫᱟ, ᱢᱚᱴᱟᱢᱩᱴᱤ ᱵᱟᱥ ᱫᱚ ᱪᱟᱞᱟᱜ ᱠᱟᱱ ᱜᱮᱭᱟ᱾ ᱟᱫᱚ ᱤᱧ ᱫᱚ ᱚᱲᱟᱜ ᱥᱮᱫ ᱜᱤᱧ ᱨᱩᱣᱟᱹᱲ ᱠᱟᱱ ᱛᱟᱵᱚᱱᱟ᱾ ᱯᱮᱥᱮᱧᱡᱟᱨᱤᱧ ᱟᱹᱜᱩ ᱦᱚᱴᱚ ᱠᱟᱫᱮᱭᱟ ᱛᱟᱵᱚᱱ, ᱩᱱᱤ ᱫᱚ ᱦᱟᱸᱜ ᱮ ᱪᱟᱞᱟᱜᱼᱟ, ᱵᱟᱹᱜᱤ ᱦᱚᱴᱚ ᱟᱭ ᱠᱟᱹᱱᱟᱹᱧ ᱦᱟᱸᱜ᱾ ᱢᱳᱲ ᱥᱮᱫ ᱠᱷᱚᱱ ᱫᱚ ᱢᱤᱫ ᱜᱷᱟᱹᱲᱤᱡ ᱞᱟᱦᱟᱧ ᱨᱩᱣᱟᱹᱲ ᱦᱮᱡ ᱩᱛᱟᱹᱨ ᱟᱠᱟᱱ ᱛᱟᱵᱚᱱᱟ᱾ ᱟᱨ ᱦᱚᱸᱜᱼᱚ ᱱᱚᱝᱠᱟ ᱚᱲᱟᱜ ᱠᱚᱨᱮ ᱜᱤᱧ ᱛᱟᱦᱮᱸ ᱠᱟᱱᱟ᱾ ᱱᱤᱛᱚᱝ ᱴᱟᱭᱤᱢ ᱠᱚᱦᱚᱸ ᱦᱩᱭᱱᱟ ᱛᱤᱠᱤᱱ ᱢᱚᱴᱟᱢᱩᱴᱤ 12:30 ᱜᱟᱱ ᱥᱟᱰᱮᱜ ᱠᱟᱱᱟ᱾ ᱟᱫᱚ ᱱᱤᱛᱚᱜ ᱫᱚᱧ ᱢᱮᱱᱟ ᱠᱟᱹᱴᱤᱡ ᱛᱟᱦᱚᱞᱮ ᱨᱮᱭᱟᱲ ᱵᱟᱲᱟ ᱦᱩᱭᱩᱜᱼᱟ᱾ ᱟᱨ ᱨᱮᱭᱟᱲᱚᱜ ᱞᱟᱹᱜᱤᱫ ᱫᱚ ᱦᱟᱸᱜ ᱛᱮᱦᱮᱧ ᱫᱚ ᱜᱚᱴᱟ ᱟᱠᱟᱫ ᱟᱹᱧ ᱛᱟᱵᱚᱱ, ᱟᱞᱮ ᱥᱩᱨ ᱨᱮ ᱢᱤᱫᱴᱮᱱ ᱰᱮᱢ ᱢᱮᱱᱟᱜ ᱟᱠᱟᱫᱟ, ᱯᱚᱯᱲᱚ ᱠᱚᱪᱟ ᱰᱮᱢ ᱢᱮᱱᱛᱮ ᱠᱚ ᱢᱮᱛᱟᱜᱼᱟ᱾ ᱟᱫᱚ ᱚᱱᱟ ᱰᱮᱢ ᱜᱮ ᱦᱟᱸᱜ ᱪᱟᱞᱟᱜ ᱞᱟᱹᱜᱤᱫ ᱤᱧ ᱯᱨᱳᱜᱨᱟᱢ ᱟᱠᱟᱫᱟ᱾ ᱛᱚ ᱤᱧ ᱮᱠᱟᱭ ᱫᱚ ᱦᱟᱸᱜ ᱵᱟᱹᱧ ᱥᱮᱱᱚᱜ ᱠᱟᱱᱟ, ᱤᱧ ᱥᱟᱶᱛᱮ ᱟᱨᱦᱚᱸ ᱢᱟᱱᱮ ᱵᱟᱨᱭᱟ ᱡᱚᱴᱟᱣ ᱤᱧ ᱡᱚᱜᱟᱲ ᱟᱠᱟᱫ ᱠᱤᱱᱟ, ᱩᱱᱠᱤᱱ ᱥᱟᱶ ᱜᱤᱧ ᱥᱮᱱᱚᱜ ᱞᱟᱹᱜᱤᱫ ᱛᱟᱵᱚᱱ᱾ ᱟᱨ ᱟᱸᱡᱚᱢᱮᱫ ᱟᱹᱧ ᱰᱮᱢ ᱫᱚ ᱢᱚᱴᱟᱢᱩᱴᱤ ᱛᱮᱦᱮᱧ ᱜᱟᱯᱟ ᱫᱚ ᱵᱷᱤᱲ ᱧᱚᱜᱚᱜ ᱠᱟᱱ ᱜᱮᱭᱟ, ᱱᱟᱣᱟ ᱥᱟᱞ ᱛᱚ ᱯᱤᱠᱱᱤᱠ ᱠᱚᱠᱚ ᱦᱤᱡᱩᱜ ᱠᱟᱱ ᱜᱮᱭᱟ᱾ ᱟᱨ ᱤᱧ ᱜᱮ ᱦᱟᱸᱜ ᱛᱟᱵᱚᱱ ᱟᱹᱰᱤ ᱫᱤᱱ ᱛᱟᱭᱚᱢ ᱦᱟᱸᱜ ᱰᱮᱢ ᱥᱮᱱ ᱨᱮᱭᱟᱲᱚᱜ ᱤᱧ ᱪᱟᱞᱟᱜ ᱠᱟᱱᱟ᱾ ᱟᱹᱰᱤ ᱫᱤᱱ ᱢᱟᱱᱮ ᱪᱮᱫ ᱤᱧ ᱢᱮᱱᱟ, ᱫᱤᱱ ᱠᱟᱞᱚᱢ ᱦᱚᱸ ᱡᱟᱹᱱᱤᱡ ᱠᱷᱟᱱ ᱵᱟᱹᱧ ᱨᱮᱭᱟᱲ ᱠᱟᱱᱟ ᱰᱮᱢ ᱨᱮᱫᱚ᱾ ᱟᱨ ᱱᱮᱥ ᱫᱚ ᱢᱚᱱᱮᱭᱮᱫ ᱟᱹᱧ ᱱᱟᱣᱟ ᱥᱟᱞ ᱨᱮᱜᱮ ᱠᱟᱹᱴᱤᱡ ᱤᱧ ᱨᱮᱭᱟᱲ ᱧᱚᱜᱚᱜᱼᱟ᱾ ᱚᱠᱟ ᱞᱮᱠᱟ ᱰᱮᱢ ᱠᱚᱦᱚᱸ ᱵᱷᱤᱲ ᱠᱟᱱᱟ ᱥᱮ ᱵᱟᱝ ᱦᱟᱸᱜ, ᱥᱮᱱ ᱠᱟᱛᱮ ᱧᱮᱞ ᱵᱟᱲᱟᱭᱟᱵᱚᱱ ᱦᱟᱸᱜ, ᱫᱮᱞᱟ ᱵᱚᱱ ᱛᱟᱦᱚᱞᱮ᱾ ᱟᱨ ᱩᱱᱠᱤᱱ ᱦᱚᱸ ᱛᱤᱨᱮᱠᱤᱱ ᱦᱤᱡᱩᱜ ᱠᱟᱱᱟ ᱥᱮ ᱵᱟᱹᱠᱤᱱ ᱦᱤᱡᱩᱜ ᱠᱟᱱᱟ᱾ ᱚ, ᱦᱮᱡ ᱠᱟᱛᱮ ᱠᱤᱱ ᱨᱮᱰᱤ ᱩᱛᱟᱹᱨ ᱟᱠᱟᱱᱟ ᱚᱸᱰᱮ, ᱫᱮᱡ ᱦᱮᱱᱟᱜ ᱠᱤᱱᱟ ᱜᱟᱹᱰᱤ ᱨᱮᱜᱮ᱾ ᱟᱹᱪᱩᱨᱚᱜ ᱵᱮᱱ ᱭᱳᱭ ᱛᱟᱵᱚᱱ, ᱦᱤᱡᱩᱜ ᱵᱮᱱ᱾ ᱛᱚ ᱱᱚᱜᱼᱚᱭ ᱱᱚᱝᱠᱟ ᱛᱟᱵᱚᱱ ᱮᱠᱫᱚᱢ ᱚᱰᱚᱝ ᱩᱛᱟᱹᱨ ᱟᱠᱟᱱᱟᱞᱮ ᱟᱨ ᱜᱟᱹᱰᱤ ᱪᱮᱛᱟᱱ ᱨᱮ ᱢᱮᱱᱟᱜ ᱟᱠᱟᱫ ᱞᱮᱭᱟ᱾ ᱱᱚᱜᱼᱚ ᱱᱚᱝᱠᱟ ᱱᱚᱜᱼᱚᱭ ᱰᱨᱟᱭᱵᱷᱤᱝ ᱮᱫ ᱛᱟᱵᱚᱱᱟᱭ ᱟᱵᱚᱨᱮᱱ ᱱᱤᱭᱩ ᱦᱤᱨᱳ᱾ ᱢᱟᱱᱮ ᱚᱱᱟ ᱦᱤᱨᱳ ᱞᱮ ᱵᱮᱱᱟᱣ ᱞᱟᱹᱜᱤᱫ, ᱦᱤᱨᱳ ᱵᱮᱱᱟᱣ ᱨᱮᱱᱟᱜ ᱴᱟᱨᱜᱮᱴ ᱢᱮᱱᱟᱜ ᱟᱠᱟᱫ ᱛᱟᱞᱮᱭᱟ᱾ ᱟᱨ ᱱᱚᱜᱼᱚᱭ ᱛᱟᱭᱚᱢ ᱨᱮ ᱢᱮᱱᱟᱭ ᱛᱟᱵᱚᱱᱟ ᱢᱟᱨᱮ ᱡᱚᱴᱟᱣ᱾ ᱴᱷᱤᱠ ᱜᱮᱭᱟ, ᱫᱮᱞᱟ ᱵᱚᱱ ᱦᱟᱸᱜ ᱰᱮᱢ ᱥᱮᱫ ᱜᱮ ᱥᱮᱴᱮᱨᱚᱜ ᱦᱩᱭᱩᱜᱼᱟ᱾ ᱯᱷᱟᱭᱱᱟᱞᱤ ᱰᱮᱢᱤᱧ ᱥᱮᱴᱮᱨ ᱩᱛᱟᱹᱨ ᱟᱠᱟᱱ ᱛᱟᱵᱚᱱᱟ᱾ ᱟᱨ ᱛᱮᱦᱮᱧ ᱫᱚ ᱚᱱᱠᱟ ᱫᱚ ᱵᱷᱤᱲ ᱠᱚᱫᱚ ᱵᱟᱹᱱᱩᱜ ᱟᱠᱟᱫᱟ, ᱯᱤᱠᱱᱤᱠ ᱯᱟᱨᱴᱤ ᱦᱚᱸ ᱵᱟᱠᱚ ᱦᱮᱡ ᱟᱠᱟᱱᱟ᱾ ᱟᱫᱚ ᱚᱱᱟᱛᱮ ᱯᱷᱟᱸᱠᱟ ᱯᱷᱟᱸᱠᱟ ᱧᱚᱜ ᱜᱮᱭᱟ᱾ ᱟᱨ ᱰᱮᱢ ᱛᱮᱫ ᱫᱚ ᱧᱮᱞ ᱛᱟᱵᱚᱱ ᱯᱮ ᱦᱟᱸᱜ, ᱦᱚᱸᱜᱼᱚᱭ ᱦᱚᱸᱜᱼᱚ ᱱᱚᱝᱠᱟ᱾ ᱛᱮᱦᱮᱧ ᱫᱚ ᱵᱮᱥ ᱧᱚᱜ ᱵᱟᱝ ᱧᱮᱞᱚᱜ ᱠᱟᱱᱟ, ᱠᱩᱣᱟᱹᱥᱟ ᱢᱮᱱᱟᱜ ᱜᱮᱭᱟ, ᱚᱱᱟᱛᱮ ᱯᱩᱞᱥᱩ ᱯᱩᱞᱥᱩ ᱧᱮᱞᱚᱜ ᱠᱟᱱᱟ᱾ ᱟᱨ ᱰᱮᱢ ᱨᱮᱱᱟᱜ ᱯᱮ ᱥᱟᱭᱤᱰ ᱨᱮ ᱵᱩᱨᱩ ᱢᱮᱱᱟᱜ ᱟᱠᱟᱫᱟ, ᱟᱨ ᱚᱱᱟ ᱛᱟᱞᱟᱨᱮ ᱰᱮᱢ ᱫᱚ ᱢᱮᱱᱟᱜᱼᱟ᱾ ᱟᱨ ᱱᱚᱣᱟ ᱰᱮᱢ ᱨᱮᱱᱟᱜ ᱫᱟᱜ ᱡᱩᱫᱤ ᱚᱵᱷᱟᱨᱚᱜᱼᱟ, ᱮᱱᱠᱷᱟᱱ ᱱᱚᱜᱼᱚ ᱱᱚᱛᱮ ᱛᱮ ᱚᱵᱷᱟᱨᱯᱷᱞᱳ ᱠᱟᱛᱮ ᱚᱰᱚᱝᱚᱜᱼᱟ᱾ ᱱᱚᱜᱼᱚᱭ ᱧᱮᱞ ᱧᱟᱢ ᱫᱟᱲᱮᱭᱟᱜ ᱠᱟᱱ ᱜᱮᱭᱟ ᱯᱮ ᱛᱟᱵᱚᱱ, ᱱᱚᱜᱼᱚ ᱱᱚᱝᱠᱟ ᱢᱮᱱᱟᱜ ᱟᱠᱟᱫᱟ᱾ ᱟᱨ ᱵᱩᱨᱩ ᱠᱚᱫᱚ ᱦᱚᱸᱜᱼᱚᱭ ᱦᱚᱸᱜᱼᱚ ᱱᱚᱝᱠᱟ ᱯᱮ ᱥᱮᱫ ᱵᱩᱨᱩ ᱢᱮᱱᱟᱜᱼᱟ᱾ ᱚᱱᱠᱟ ᱠᱮᱴᱮᱡ ᱥᱤᱛᱩᱝ ᱫᱚ ᱵᱟᱭ ᱥᱤᱛᱩᱝ ᱛᱮ ᱠᱟᱹᱴᱤᱡ ᱨᱟᱵᱟᱝ ᱫᱚ ᱵᱩᱡᱷᱟᱹᱜ ᱠᱟᱱ ᱜᱮᱭᱟ᱾ ᱛᱚ ᱵᱮᱥᱤ ᱫᱚ ᱵᱟᱹᱧ ᱫᱮᱨᱤᱭᱮᱜᱼᱟ ᱦᱟᱸᱜ, ᱛᱟᱲᱟᱛᱟᱲᱤ ᱨᱮᱭᱟᱲ ᱵᱟᱲᱟ ᱠᱟᱛᱮ ᱚᱲᱟᱜ ᱥᱮᱱ ᱤᱧ ᱨᱩᱣᱟᱹᱲᱟ᱾ ᱴᱷᱤᱠ ᱜᱮᱭᱟ, ᱛᱟᱦᱚᱞᱮ ᱨᱮᱭᱟᱲ ᱥᱟᱹᱛ ᱞᱮᱱ ᱜᱤᱧ᱾ ᱛᱚ ᱱᱚᱜᱼᱚᱭ ᱱᱚᱝᱠᱟ ᱨᱮᱭᱟᱲ ᱥᱟᱹᱛ ᱩᱛᱟᱹᱨ ᱦᱩᱭ ᱠᱟᱱᱟ᱾ ᱟᱨ ᱟᱹᱰᱤ ᱟᱭᱢᱟ ᱫᱤᱱ ᱛᱟᱭᱚᱢ ᱨᱮᱭᱟᱲ ᱤᱧ ᱦᱮᱡ ᱟᱠᱟᱱ ᱛᱟᱵᱚᱱᱟ ᱱᱚᱣᱟ ᱰᱮᱢ, ᱥᱮ ᱨᱮᱭᱟᱲ ᱩᱛᱟᱹᱨ ᱮᱱᱟᱹᱧ, ᱚᱱᱟᱛᱮ ᱠᱟᱹᱴᱤᱡ ᱨᱟᱵᱟᱝ ᱧᱚᱜ ᱠᱤᱫᱤᱧ ᱜᱮᱭᱟ᱾ ᱟᱫᱚ ᱡᱟᱦᱟᱸ ᱛᱤᱱᱟᱹᱜ ᱜᱟᱱ ᱨᱮᱭᱟᱲᱚᱜ ᱛᱮ ᱢᱚᱡᱟᱧ ᱧᱟᱢ ᱠᱮᱜᱼᱟ, ᱩᱱᱟᱹᱜ ᱜᱟᱱ ᱨᱟᱵᱟᱝ ᱦᱚᱸ ᱨᱟᱵᱟᱝ ᱠᱤᱫᱤᱧᱟ ᱵᱷᱟᱹᱭ᱾ ᱟᱨ ᱴᱟᱭᱤᱢ ᱠᱚᱦᱚᱸ ᱟᱹᱰᱤ ᱜᱟᱱ ᱦᱩᱭ ᱠᱟᱱᱟ, ᱢᱚᱴᱟᱢᱩᱴᱤ 2 ᱜᱷᱚᱱᱴᱟ ᱜᱟᱱ ᱱᱚᱰᱮ ᱴᱟᱭᱤᱢ ᱡᱚᱢ ᱦᱩᱭᱱᱟ᱾ ᱵᱟᱹᱭ ᱵᱟᱹᱭᱛᱮ ᱚᱲᱟᱜ ᱥᱮᱱ ᱥᱮᱱᱚᱜ ᱦᱩᱭᱩᱜᱼᱟ ᱛᱟᱦᱚᱞᱮ, ᱵᱮᱥᱤ ᱵᱟᱝ ᱫᱮᱨᱤ ᱦᱩᱭᱩᱜᱼᱟ᱾ ᱟᱫᱚ ᱥᱮᱱ ᱵᱟᱲᱟ ᱠᱟᱛᱮ ᱢᱟᱸᱡᱟᱱ ᱫᱟᱠᱟ ᱠᱚ ᱡᱚᱢ ᱵᱟᱲᱟ ᱦᱩᱭᱩᱜᱼᱟ ᱦᱟᱸᱜ᱾ ᱴᱷᱤᱠ ᱜᱮᱭᱟ ᱛᱟᱦᱚᱞᱮ, ᱫᱮᱞᱟ ᱵᱚᱱ ᱦᱟᱸᱜ ᱥᱮᱱᱚᱜ ᱦᱩᱭᱩᱜ ᱠᱟᱱᱟ ᱚᱲᱟᱜ ᱥᱮᱱ ᱜᱮ᱾ ᱫᱮᱞᱟᱭᱟ, ᱜᱟᱹᱰᱤ ᱠᱚ ᱟᱹᱜᱩᱭ ᱛᱟᱵᱚᱱ ᱢᱮ᱾ ᱱᱚᱜᱼᱚᱭ ᱱᱚᱝᱠᱟ᱾ ᱟᱨ ᱱᱚᱣᱟ ᱴᱷᱮᱱ ᱟᱹᱰᱤ ᱪᱮᱦᱨᱟ ᱠᱚ ᱥᱟᱡᱟᱣ ᱠᱟᱫᱟ, ᱱᱚᱣᱟ ᱱᱟᱦᱮᱞ ᱠᱚ ᱵᱮᱱᱟᱣ ᱠᱟᱜᱼᱟ, ᱛᱟᱨᱯᱚᱨᱮ ᱥᱟᱜᱟᱲ ᱪᱟᱠᱟ ᱢᱮᱱᱟᱜᱼᱟ, ᱦᱟᱥᱟ ᱨᱮᱱᱟᱜ ᱡᱟᱦᱟᱸ ᱚᱲᱟᱜ ᱠᱚ ᱵᱮᱱᱟᱣ ᱠᱟᱫᱟ᱾ ᱫᱟᱠᱟ ᱩᱛᱩ ᱤᱥᱤᱱ ᱚᱲᱟᱜ ᱥᱮᱱ ᱦᱮᱡ ᱠᱟᱛᱮ ᱤᱧ ᱧᱮᱞ ᱠᱮᱫ ᱛᱟᱵᱚᱱᱟ, ᱢᱟᱱᱮ ᱢᱟᱸᱡᱟᱱ ᱵᱟᱠᱷᱨᱟ ᱫᱟᱜ ᱢᱟᱹᱲᱤ ᱩᱛᱩ ᱠᱚᱫᱚ ᱢᱮᱱᱟᱜ ᱟᱠᱟᱫ ᱜᱮᱭᱟ, ᱛᱮᱦᱮᱧ ᱫᱚ ᱵᱟᱝ ᱪᱟᱵᱟ ᱟᱠᱟᱱᱟ᱾ ᱟᱫᱚ ᱟᱭᱴᱮᱢ ᱠᱚᱫᱚ ᱦᱟᱸᱜ ᱦᱚᱸᱜᱼᱚᱭ ᱦᱚᱸᱜᱼᱚ ᱱᱟ ᱠᱚ ᱢᱮᱱᱟᱜ ᱟᱠᱟᱫᱟ᱾ ᱱᱚᱜᱼᱚᱭ ᱱᱟᱦᱟᱜ ᱢᱤᱫ ᱛᱷᱟᱹᱨᱤ ᱫᱟᱜ ᱢᱟᱹᱲᱤ ᱢᱮᱱᱟᱜ ᱟᱠᱟᱫᱟ, ᱟᱨ ᱱᱚᱣᱟ ᱨᱮ ᱢᱤᱫ ᱰᱳᱞ ᱫᱚ ᱵᱟᱝ ᱦᱩᱭᱩᱜᱼᱟ, ᱤᱱᱟᱹᱜ ᱜᱟᱱ ᱥᱚᱲᱮ ᱠᱟᱱᱟ, ᱟᱨ ᱵᱤᱞᱤ ᱢᱮᱱᱟᱜ ᱟᱠᱟᱫᱟ᱾ ᱟᱨ ᱱᱚᱣᱟ ᱨᱮ ᱢᱮᱱᱟᱜ ᱟᱠᱟᱫᱟ ᱢᱩᱞᱟᱹ ᱟᱲᱟᱜ ᱛᱤᱠᱤ ᱟᱨ ᱢᱩᱞᱟᱹ ᱩᱛᱩ ᱦᱚᱸ ᱱᱚᱣᱟ ᱨᱮᱜᱮᱧ ᱢᱮᱥᱟ ᱟᱠᱟᱫᱟ᱾ ᱛᱮᱦᱮᱧ ᱫᱚ ᱟᱹᱰᱤ ᱟᱭᱢᱟ ᱜᱟᱱ ᱟᱭᱴᱮᱢ ᱢᱮᱱᱟᱜ ᱟᱠᱟᱫᱟ᱾ ᱡᱮ ᱦᱤᱞᱳᱜ ᱡᱚᱢ ᱵᱟᱠᱷᱨᱟ ᱟᱭᱴᱮᱢ ᱧᱟᱢᱚᱜᱼᱟ, ᱤᱱᱟᱹ ᱦᱤᱞᱳᱜ ᱫᱚ ᱟᱹᱰᱤ ᱟᱭᱢᱟ ᱜᱟᱱ ᱛᱟᱦᱮᱱᱟ, ᱟᱨ ᱡᱮ ᱦᱤᱞᱳᱜ ᱵᱟᱝ ᱛᱟᱦᱮᱱᱟ, ᱤᱱᱟᱹ ᱦᱤᱞᱳᱜ ᱫᱚ ᱪᱮᱫ ᱦᱚᱸ ᱵᱟᱝ ᱛᱟᱦᱮᱱᱟ᱾ ᱟᱫᱚ ᱢᱟᱡᱟᱱ ᱠᱚᱧ ᱡᱚᱢ ᱠᱟᱜ ᱞᱮᱜᱮ ᱛᱟᱦᱚᱞᱮ᱾ ᱱᱤᱛᱚᱜ ᱴᱟᱭᱤᱢ ᱠᱚᱫᱚ ᱦᱩᱭᱮᱱ ᱛᱟᱵᱚᱱᱟ ᱧᱤᱫᱟᱹ ᱢᱚᱴᱟᱢᱩᱴᱤ 6:30 ᱜᱟᱱ ᱵᱟᱡᱟᱣ ᱟᱠᱟᱱᱟ᱾ ᱟᱨ ᱦᱚᱸᱜᱼᱚ ᱱᱚᱝᱠᱟ ᱛᱟᱵᱚᱱ ᱤᱧ ᱫᱚ ᱚᱲᱟᱜ ᱠᱚᱨᱮ ᱜᱮ ᱢᱮᱱᱟᱜ ᱟᱠᱟᱫᱤᱧᱟ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱦᱮᱸ ᱠᱟᱱ ᱛᱟᱵᱚᱱᱟ᱾ ᱟᱨ ᱵᱷᱤᱰᱤᱭᱳ ᱠᱚ ᱧᱮᱞ ᱵᱟᱲᱟ ᱠᱟᱛᱮ ᱡᱩᱫᱤ ᱯᱮ ᱠᱩᱥᱤᱭᱟᱛᱟᱵᱚᱱ ᱠᱟᱱᱟ ᱥᱮ ᱵᱟᱯᱮ ᱠᱩᱥᱤᱭᱟᱛᱟᱵᱚᱱ ᱠᱟᱱ ᱨᱮᱦᱚᱸ, ᱞᱟᱭᱤᱠ ᱟᱨ ᱠᱚᱢᱮᱱᱴ ᱛᱟᱞᱟᱛᱮ ᱞᱟᱹᱭ ᱛᱟᱵᱚᱱ ᱯᱮ᱾ ᱟᱨ ᱡᱟᱦᱟᱸᱭ ᱡᱟᱦᱟᱸᱭ ᱠᱚᱜᱮ ᱱᱟᱣᱟ ᱱᱟᱣᱟ ᱦᱮᱡ ᱠᱟᱛᱮ ᱱᱚᱣᱟ ᱪᱮᱱᱮᱞ ᱠᱚᱨᱮ ᱵᱷᱤᱰᱤᱭᱳ ᱯᱮ ᱧᱮᱞ ᱵᱟᱲᱟᱭᱮᱫ ᱛᱟᱵᱚᱱᱟ, ᱩᱱᱠᱩ ᱠᱚᱫᱚ ᱪᱮᱱᱮᱞ ᱛᱮᱦᱚᱸ ᱥᱟᱵᱥᱠᱨᱟᱭᱤᱵ ᱩᱛᱟᱹᱨ ᱠᱟᱛᱟᱵᱚᱱ ᱯᱮ᱾ ᱟᱨ ᱤᱧ ᱯᱟᱦᱴᱟ ᱥᱮᱫ ᱠᱷᱚᱱᱟᱜ ᱥᱟᱱᱟᱢ ᱠᱚ ᱞᱟᱹᱜᱤᱫ ᱛᱮ ᱥᱟᱹᱜᱩᱱ ᱧᱤᱫᱟᱹ ᱨᱮᱱᱟᱜ ᱢᱩᱪᱟᱹᱫ ᱡᱚᱦᱟᱨ ᱪᱟᱞ ᱠᱟᱛᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱫ ᱛᱟᱵᱚᱱᱟ᱾ ᱟᱨᱦᱚᱸ ᱟᱹᱰᱤ ᱩᱥᱟᱹᱨᱟ ᱜᱤᱧ ᱦᱤᱡᱩᱜ ᱛᱟᱵᱚᱱᱟ ᱦᱟᱸᱜ ᱟᱨ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮ᱾